ᱦᱟᱭ ᱯᱷᱨᱮᱱᱰᱥ, ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟ ᱪᱮᱱᱮᱞ ᱥᱟᱱᱛᱟᱞᱤ ᱴᱤᱯᱥ᱾ ᱛᱚ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱯᱷᱮᱥ ᱵᱷᱮᱞᱩ ᱠᱨᱤᱭᱮᱴ ᱟᱵᱚ ᱞᱟᱹᱜᱤᱫ ᱛᱤᱱᱟᱹᱜ ᱤᱢᱯᱚᱨᱴᱮᱱᱴ ᱜᱮᱭᱟ, ᱥᱮ ᱯᱷᱮᱥ ᱵᱷᱮᱞᱩ ᱠᱨᱤᱭᱮᱴ ᱟᱵᱚ ᱞᱟᱹᱜᱤᱫ ᱪᱮᱫᱟᱜ ᱤᱢᱯᱚᱨᱴᱮᱱᱴ ᱜᱮᱭᱟ, ᱚᱱᱟ ᱠᱚ ᱵᱟᱨᱮᱛᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭᱟ᱾ ᱟᱨ ᱟᱵᱚ ᱱᱚᱣᱟ ᱵᱷᱤᱰᱤᱭᱳ ᱨᱮ ᱜᱟᱞᱢᱟᱨᱟᱣ ᱟᱵᱚ ᱯᱷᱮᱥ ᱵᱷᱮᱞᱩ ᱛᱮᱭᱟᱨ ᱠᱤ ᱡᱷᱚᱛᱚ ᱦᱚᱲ ᱜᱮ ᱫᱟᱲᱮᱭᱟᱜᱼᱟ ᱵᱚ ᱥᱮ ᱵᱟᱵᱚ ᱫᱟᱲᱮᱭᱟᱜᱼᱟ ᱵᱚ, ᱤᱱᱟᱹ ᱠᱚ ᱴᱚᱯᱤᱠ ᱵᱟᱨᱮ ᱛᱮᱜᱮ ᱛᱮᱦᱮᱧᱟᱜ ᱵᱷᱤᱰᱤᱭᱳ ᱫᱚᱧ ᱞᱟᱹᱭᱟ᱾ ᱛᱚ ᱟᱯᱮ ᱦᱚᱸ ᱜᱟᱛᱮ ᱠᱚ ᱵᱩᱡᱽ ᱫᱟᱲᱮᱭᱟᱜ ᱠᱟᱱᱟ ᱯᱮ ᱯᱷᱮᱥ ᱵᱷᱮᱞᱩ ᱠᱨᱤᱭᱮᱴ ᱛᱤᱱᱟᱹᱜ ᱤᱢᱯᱚᱨᱴᱮᱱᱴ ᱜᱮᱭᱟ, ᱵᱩᱡᱽ ᱫᱟᱲᱮᱭᱟᱜ ᱠᱟᱱᱟ ᱯᱮ᱾ ᱟᱯᱮ ᱡᱩᱫᱤ ᱦᱤᱱᱫᱤ ᱥᱮ ᱟᱨ ᱟᱫᱟᱨᱥ ᱡᱩᱫᱤ ᱠᱮᱴᱟᱜᱚᱨᱤ ᱨᱮᱱᱟᱜ ᱪᱮᱱᱮᱞ ᱠᱚ ᱧᱮᱞᱟᱯᱮ, ᱩᱱᱠᱩ ᱦᱚᱸ ᱮᱠᱤ ᱠᱟᱛᱷᱟ ᱜᱮ ᱯᱨᱟᱭ ᱯᱨᱚᱛᱮᱠᱴᱤ ᱵᱷᱤᱰᱤᱭᱳ ᱨᱮᱜᱮ ᱞᱟᱹᱭ ᱠᱟᱫᱟ ᱠᱚ᱾ ᱪᱮᱫᱟᱜ ᱞᱟᱹᱭ ᱠᱟᱫᱟ ᱠᱚ? ᱧᱮᱞ ᱢᱮ, ᱟᱢ ᱥᱟᱵ ᱢᱮ ᱢᱤᱫᱴᱤᱝ ᱥᱞᱟᱭᱤᱰ ᱥᱳ ᱵᱷᱤᱰᱤᱭᱳ ᱵᱮᱱᱟᱣᱮᱢ ᱥᱮ ᱟᱢ ᱡᱩᱫᱤ ᱟᱫᱟᱨᱥ ᱡᱟᱦᱟᱸ ᱞᱮᱠᱟᱱᱟᱜ ᱢᱟᱱᱮ ᱵᱮᱠᱜᱨᱟᱣᱩᱱᱰ ᱵᱷᱤᱰᱤᱭᱳᱢ ᱵᱮᱱᱟᱣᱟ ᱥᱮ ᱡᱟᱦᱟᱱᱟᱜ ᱢᱟᱱᱮ ᱠᱟᱨᱴᱩᱱ ᱴᱟᱭᱤᱯ ᱵᱷᱤᱰᱤᱭᱳ ᱵᱮᱱᱟᱣᱮᱢ, ᱟᱢ ᱱᱚᱰᱮ ᱦᱚᱸ ᱟᱢᱟᱜ ᱠᱟᱛᱷᱟ ᱵᱟᱛᱨᱟ ᱠᱚ ᱮᱢᱮᱜᱼᱟᱢ, ᱴᱷᱤᱠ ᱜᱮᱭᱟ, ᱟᱢᱟᱜ ᱫᱤᱢᱟᱜᱽ ᱠᱚᱢ ᱮᱢᱮᱜᱼᱟ, ᱴᱷᱤᱠ ᱟᱪᱷᱮ, ᱟᱢᱟᱜ ᱱᱚᱞᱮᱡᱽ ᱠᱚᱢ ᱮᱢᱮᱜᱼᱟ, ᱴᱷᱤᱠ ᱜᱮᱭᱟ, ᱛᱚᱵᱮ ᱟᱢ ᱯᱷᱮᱥ ᱵᱷᱮᱞᱩ ᱫᱚ ᱵᱟᱝ ᱠᱨᱤᱭᱮᱴᱚᱜ ᱠᱟᱱᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱯᱷᱮᱥ ᱵᱷᱮᱞᱩ ᱠᱨᱤᱭᱮᱴ ᱫᱚ ᱛᱤᱱᱟᱹᱜ ᱤᱢᱯᱚᱨᱴᱮᱱᱴ ᱜᱮᱭᱟ ᱵᱩᱡᱽ ᱫᱟᱲᱮᱭᱟᱜ ᱠᱟᱱᱟ ᱯᱮ᱾ ᱧᱮᱞ ᱢᱮ, ᱯᱷᱮᱥ ᱵᱷᱮᱞᱩ ᱠᱨᱤᱭᱮᱴ ᱛᱟᱦᱮᱸ ᱞᱮᱠᱷᱟᱱ ᱴᱷᱤᱠ ᱜᱮᱭᱟ, ᱟᱢ ᱥᱟᱵ ᱢᱮ ᱱᱤᱛᱚᱜ ᱤᱧ ᱥᱟᱵ ᱢᱮ ᱱᱚᱣᱟ ᱠᱮᱴᱟᱜᱚᱨᱤ ᱨᱮᱱᱟᱜ ᱵᱷᱤᱰᱤᱭᱳ ᱵᱮᱱᱟᱣ ᱮᱫᱟ, ᱤᱧ ᱥᱟᱵ ᱢᱮ ᱡᱟᱦᱟᱸᱭ ᱤᱧᱟᱹᱜ ᱪᱮᱱᱮᱞ ᱠᱚ ᱯᱷᱚᱞᱳ ᱤᱫᱤᱭᱮᱫᱟ ᱠᱚ ᱥᱮ ᱡᱟᱦᱟᱸᱭ ᱤᱧ ᱥᱟᱵᱥᱠᱨᱟᱭᱤᱵ ᱠᱟᱫᱤᱧᱟ ᱠᱚ ᱥᱮ ᱩᱱᱠᱩ ᱜᱮ ᱤᱧ ᱢᱟᱠᱟ ᱴᱷᱤᱠ ᱠᱟᱱᱟ ᱠᱚ ᱡᱮ ᱩᱱᱤ ᱚᱱᱟ ᱥᱟᱱᱛᱟᱞᱤ ᱴᱤᱯᱥ ᱨᱮ ᱩᱱᱤ ᱠᱚᱲᱟ ᱴᱤᱡ ᱩᱱᱤ ᱱᱚᱝᱠᱟᱱ ᱴᱟᱭᱤᱯ ᱚᱯᱷ ᱵᱷᱤᱰᱤᱭᱳ ᱵᱮᱱᱟᱣ ᱜᱮᱭᱟ᱾ ᱛᱚ ᱩᱱᱤ ᱠᱚ ᱚᱞᱨᱮᱰᱤ ᱚᱴᱳᱢᱮᱴᱤᱠᱞᱤ ᱪᱤᱱᱦᱟᱹᱣ ᱮᱱ ᱜᱮᱭᱟ ᱠᱚ, ᱡᱟᱦᱟᱸᱭ ᱦᱚᱭᱛᱳ ᱵᱟᱠᱚ ᱪᱤᱱᱦᱟᱹᱣ ᱠᱚ ᱩᱱᱠᱩ ᱫᱚ ᱵᱟᱠᱚ ᱪᱤᱱᱦᱟᱹᱣ ᱠᱚ, ᱛᱚᱵᱮ ᱡᱟᱦᱟᱸᱭ ᱪᱤᱱᱦᱟᱹᱣ ᱜᱮᱭᱟ ᱠᱚ ᱩᱱᱠᱩ ᱫᱚ ᱚᱞᱨᱮᱰᱤ ᱪᱤᱱᱦᱟᱹᱣ ᱜᱮᱭᱟ ᱠᱚ᱾ ᱛᱚ ᱥᱟᱵ ᱢᱮ ᱤᱧᱟᱹᱜ ᱪᱮᱱᱮᱞ ᱡᱩᱫᱤ ᱥᱟᱵ ᱢᱮ ᱡᱟᱦᱟᱸ ᱛᱤᱥ ᱥᱟᱵᱥᱠᱨᱟᱭᱤᱵ ᱮᱱ, ᱢᱟᱱᱮ ᱤᱭᱟᱹᱭᱮᱱ ᱛᱤᱧᱟᱹ, ᱰᱤᱞᱤᱴ ᱮᱱ ᱛᱤᱧᱟᱹ ᱥᱮ ᱡᱟᱦᱟᱸ ᱴᱟᱨᱢᱤᱱᱮᱴ ᱮᱱ ᱛᱤᱧᱟᱹ, ᱡᱟᱦᱟᱸ ᱪᱤᱠᱟᱹᱭᱮᱱ ᱛᱤᱧᱟᱹ, ᱛᱚ ᱩᱱᱠᱩ ᱵᱷᱟᱹᱭ ᱠᱚ ᱥᱮ ᱫᱟᱫᱟ ᱠᱚᱧ ᱞᱟᱹᱭᱟᱫ ᱠᱚᱣᱟ, ᱤᱧᱟᱹᱜ ᱪᱮᱱᱮᱞ ᱱᱚᱝᱠᱟ ᱟᱠᱟᱱ ᱛᱤᱧᱟᱹ, ᱦᱟᱱᱠᱟ ᱟᱠᱟᱱ ᱛᱤᱧᱟᱹ, ᱤᱧ ᱠᱚ ᱦᱮᱞᱯ ᱤᱧ ᱯᱮ᱾ ᱛᱚ ᱟᱠᱚ ᱦᱚᱸ ᱱᱚᱝᱠᱟ ᱦᱮᱞᱯ ᱫᱟᱲᱮᱭᱟᱜᱼᱟ᱾ ᱟᱨ ᱡᱩᱫᱤ ᱥᱟᱵ ᱤᱧ ᱯᱷᱮᱥ ᱵᱷᱮᱞᱩ ᱜᱮ ᱵᱟᱹᱪᱩᱜ ᱛᱤᱧᱟᱹ, ᱤᱧ ᱥᱟᱵ ᱚᱠᱚᱭ ᱠᱚ, ᱢᱟᱱᱮ ᱚᱠᱚᱭ ᱠᱨᱤᱭᱮᱴᱟᱨ ᱥᱟᱞᱟᱜ ᱤᱧ ᱠᱟᱱᱮᱠᱴ ᱤᱧ ᱫᱚᱦᱚᱭᱟ, ᱚᱠᱚᱭ ᱠᱨᱤᱭᱮᱴᱟᱨ ᱥᱟᱞᱟᱜ ᱤᱧ ᱡᱳᱜᱟᱡᱳᱜᱽ ᱤᱧ ᱫᱚᱦᱚᱭᱟ, ᱱᱚᱝᱠᱟ ᱦᱚᱸᱛᱚ ᱵᱟᱝ ᱠᱟᱱᱟ᱾ ᱤᱧ ᱥᱟᱵ ᱢᱮ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱯᱷᱮᱥ ᱵᱷᱮᱞᱩ ᱠᱨᱤᱭᱮᱴ ᱫᱚ ᱛᱤᱱᱟᱹᱜ ᱤᱢᱯᱚᱨᱴᱮᱱᱴ ᱜᱮᱭᱟ, ᱟᱯᱮ ᱦᱚᱸ ᱵᱩᱡᱽ ᱫᱟᱲᱮᱭᱟᱜ ᱠᱟᱱᱟ ᱯᱮ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱥᱟᱵ ᱯᱮ ᱱᱤᱛᱚᱜ ᱡᱟᱦᱟᱸ ᱜᱮ ᱵᱷᱤᱰᱤᱭᱳ ᱵᱮᱱᱟᱣ ᱫᱟᱯᱮ, ᱟᱯᱮ ᱥᱟᱵ ᱢᱮ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱵᱮᱱᱟᱣ ᱯᱮ, ᱟᱯᱮ ᱯᱷᱮᱥ ᱵᱷᱮᱞᱩ ᱠᱨᱤᱭᱮᱴ ᱠᱟᱜ ᱯᱮ᱾ ᱪᱮᱫᱟᱜ ᱥᱮ ᱯᱷᱮᱥ ᱵᱷᱮᱞᱩ, ᱟᱨ ᱧᱮᱞ ᱢᱮ, ᱥᱟᱵ ᱢᱮ ᱤᱧᱟᱹᱜ ᱯᱷᱮᱥ ᱠᱮᱢ, ᱢᱟᱱᱮ ᱯᱷᱮᱥ ᱠᱮᱢ ᱡᱮ ᱵᱷᱤᱰᱤᱭᱳᱧ ᱠᱚᱨᱟᱣ ᱮᱫᱟ, ᱚᱱᱟ ᱯᱷᱮᱥ ᱠᱮᱢ ᱚᱱᱠᱟ ᱜᱮ ᱟᱯᱮ ᱵᱷᱤᱰᱤᱭᱳ ᱵᱮᱱᱟᱣ ᱯᱮ᱾ ᱛᱚᱵᱮ ᱪᱤᱠᱟᱹᱜᱼᱟ ᱞᱟᱹᱭ ᱢᱮᱥᱮ, ᱟᱢ ᱯᱷᱮᱥ ᱠᱮᱢ ᱵᱷᱤᱰᱤᱭᱳ ᱵᱮᱱᱟᱣ ᱫᱟ, ᱟᱢ ᱡᱩᱫᱤ ᱠᱚᱢᱮᱰᱤ ᱵᱷᱤᱰᱤᱭᱳᱢ ᱵᱮᱱᱟᱣᱟ, ᱱᱟᱯᱟᱭ ᱠᱟᱛᱷᱟ, ᱟᱨ ᱡᱩᱫᱤ ᱟᱢ ᱴᱮᱠ ᱠᱮᱴᱟᱜᱚᱨᱤ ᱨᱮᱱᱟᱜ ᱵᱷᱤᱰᱤᱭᱳᱢ ᱵᱮᱱᱟᱣᱟ, ᱱᱟᱯᱟᱭ ᱠᱟᱛᱷᱟ, ᱟᱨ ᱨᱳᱥᱴᱤᱝ ᱴᱟᱭᱤᱯ ᱵᱷᱤᱰᱤᱭᱳ ᱵᱮᱱᱟᱣ, ᱱᱟᱯᱟᱭ ᱠᱟᱛᱷᱟ᱾ ᱪᱮᱫᱟᱜ ᱥᱮ ᱟᱢ ᱢᱟᱱᱮ ᱯᱷᱮᱥ ᱠᱮᱢ ᱡᱩᱫᱤ ᱵᱷᱤᱰᱤᱭᱳ ᱠᱚᱨᱟᱭᱟᱢ, ᱛᱟᱦᱚᱞᱮ ᱟᱢᱟᱜ ᱪᱮᱱᱮᱞ ᱨᱮ, ᱪᱮᱫ ᱤᱧ ᱞᱟᱹᱭᱟ, ᱟᱢ ᱚᱴᱳᱢᱮᱴᱤᱠᱞᱤ ᱟᱹᱰᱤ ᱦᱚᱲ ᱠᱚ ᱪᱤᱱᱦᱟᱹᱣ ᱢᱮᱭᱟ ᱠᱚ᱾ ᱚᱱᱟ ᱛᱚ, ᱛᱚᱵᱮ ᱪᱤᱱᱦᱟᱹᱣ ᱛᱮᱫᱚ ᱟᱹᱰᱤ ᱡᱟᱹᱥᱛᱤ ᱴᱟᱭᱤᱢ ᱞᱟᱜᱟᱜᱼᱟ, ᱛᱚᱵᱮ ᱢᱤᱫ ᱫᱤᱱ ᱨᱮᱢᱟ ᱟᱨ ᱡᱟᱦᱟᱸᱭ ᱜᱮ ᱵᱟᱭ ᱥᱮᱬᱟ ᱫᱟᱲᱮᱭᱟᱜᱼᱟ, ᱛᱚ ᱚᱱᱟ ᱦᱚᱸ ᱴᱟᱭᱤᱢ ᱜᱮ ᱞᱟᱜᱟᱜᱼᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱧᱮᱞ, ᱯᱷᱮᱥ ᱵᱷᱮᱞᱩ ᱠᱨᱤᱭᱮᱴ ᱛᱮ ᱡᱮᱨᱚᱠᱚᱢ ᱴᱟᱭᱤᱢ ᱞᱟᱜᱟᱜᱼᱟ ᱥᱮ, ᱥᱮᱨᱚᱠᱚᱢ ᱜᱮ ᱟᱢ ᱳᱭᱮᱴ ᱟᱢ, ᱛᱚᱵᱮ ᱟᱢ ᱥᱟᱠᱥᱮᱥ ᱮᱢ ᱧᱟᱢᱟ, ᱵᱟᱠᱷᱟᱱ ᱪᱤᱠᱟᱹᱛᱮᱢ ᱥᱟᱠᱥᱮᱥ ᱮᱢ ᱧᱟᱢᱟ? ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱯᱮ, ᱟᱯᱮ ᱯᱷᱮᱥ ᱵᱷᱮᱞᱩ, ᱢᱟᱱᱮ ᱯᱷᱮᱥ ᱠᱮᱢ ᱫᱤᱭᱮ ᱜᱮ ᱵᱷᱤᱰᱤᱭᱳ ᱛᱮᱭᱟᱨ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱚᱱᱟ ᱢᱟᱲᱟᱝ ᱨᱮᱫᱚ ᱵᱟᱯᱮ ᱧᱟᱢᱟ ᱯᱮ᱾ ᱟᱨ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱯᱷᱮᱥ ᱵᱷᱮᱞᱩ, ᱢᱟᱱᱮ ᱯᱷᱮᱥ ᱵᱷᱮᱞᱩ ᱟᱛᱮ ᱜᱮ ᱵᱷᱤᱰᱤᱭᱳ ᱛᱮᱭᱟᱨ ᱯᱮ, ᱵᱷᱤᱰᱤᱭᱳ ᱨᱮ ᱵᱷᱤᱭᱩᱥ ᱦᱤᱡᱩᱜ ᱟᱨ ᱵᱟᱝ ᱦᱤᱡᱩᱜ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱴᱚᱯᱤᱠ ᱫᱚ ᱦᱩᱭᱩᱜ ᱠᱟᱱᱟ ᱤᱱᱟᱹᱜᱮ, face value create, face cam ᱟᱛᱮ ᱵᱷᱤᱰᱤᱭᱳ ᱛᱮᱭᱟᱨ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ᱾